ᱜᱟᱛᱮ ᱠᱚ, ᱢᱤᱫᱴᱟᱝ ᱥᱟᱠᱟᱢᱤᱧ ᱫᱮᱠᱷᱟᱣ ᱯᱮᱭᱟ, ᱚᱠᱚᱭ ᱛᱤᱥ ᱦᱚᱸ ᱵᱟᱯᱮ ᱧᱮᱞ ᱟᱠᱟᱫᱟ᱾ ᱧᱮᱞ ᱟᱠᱟᱫ ᱨᱮᱦᱚᱸ ᱯᱮ, ᱧᱩᱛᱩᱢ ᱯᱮ ᱞᱟᱹᱭᱟᱹᱧᱟ, ᱪᱮᱫ ᱥᱟᱠᱟᱢ ᱠᱟᱱᱟ ᱚᱱᱟ ᱫᱚ᱾ ᱤᱧ ᱫᱮᱠᱷᱟᱣ ᱟᱯᱮ ᱠᱟᱹᱱᱟᱹᱧ᱾ ᱱᱚᱜᱼᱚᱭ ᱧᱮᱞ ᱯᱮ, ᱯᱩᱨᱟᱹ ᱜᱮᱠᱚ ᱪᱟᱥ ᱟᱠᱟᱫᱟ ᱠᱚ ᱱᱚᱝᱠᱟ ᱛᱮ᱾ ᱱᱚᱜᱼᱚᱭ ᱧᱮᱞ ᱯᱮ, ᱚᱠᱚᱭ ᱯᱮ ᱵᱟᱲᱟᱭᱟ ᱱᱚᱣᱟ ᱧᱩᱛᱩᱢ, ᱱᱚᱣᱟ ᱥᱟᱠᱟᱢ ᱨᱮᱱᱟᱜ ᱧᱩᱛᱩᱢ ᱞᱟᱹᱭᱟᱹᱧ ᱯᱮ᱾ ᱱᱚᱜᱼᱚᱭ ᱧᱮᱞ ᱯᱮ, ᱥᱟᱠᱟᱢᱴᱟᱜ ᱚᱠᱟ ᱞᱮᱠᱟ ᱢᱮᱱᱟᱜᱼᱟ᱾ ᱱᱚᱜᱼᱚᱭ ᱯᱩᱨᱟᱹ ᱥᱮᱬᱟ ᱥᱮᱬᱟ ᱥᱟᱠᱟᱢ ᱠᱟᱱᱟ, ᱯᱩᱨᱟᱹ ᱜᱮᱠᱚ ᱪᱟᱥ ᱟᱠᱟᱫᱟ ᱠᱚ ᱯᱩᱨᱟᱹᱴᱟᱜ᱾ ᱱᱚᱜᱼᱚᱭ ᱧᱮᱞ ᱯᱮ ᱱᱚᱝᱠᱟ ᱛᱮ᱾ ᱪᱮᱫᱟᱜ ᱵᱟᱝᱢᱟᱭ ᱫᱟᱜᱮᱜᱼᱟᱭ, ᱵᱷᱤᱛᱤᱨ ᱵᱚᱞᱚ ᱵᱟᱝ ᱜᱟᱱᱚᱜᱼᱟ, ᱞᱚᱥᱚᱫᱚᱜᱼᱟ᱾ ᱟᱨ ᱚᱠᱚᱭ ᱯᱮ ᱵᱟᱯᱮ ᱵᱟᱲᱟᱭ ᱠᱷᱟᱱ, ᱱᱚᱣᱟ ᱥᱟᱠᱟᱢ ᱫᱚ ᱦᱩᱭᱩᱜ ᱠᱟᱱᱟ ᱡᱟᱦᱟᱸᱭ ᱯᱩᱸᱜᱤ ᱨᱮ ᱥᱤᱠᱨᱮᱴ ᱵᱷᱤᱛᱤᱨ ᱨᱮ ᱚᱱᱮ ᱡᱮ ᱢᱚᱥᱞᱟ ᱠᱚ ᱮᱢᱟ, ᱛᱟᱢᱟᱠ ᱯᱟᱛᱟ, ᱛᱟᱢᱟᱠ ᱥᱟᱠᱟᱢ ᱠᱟᱱᱟ ᱱᱚᱣᱟ ᱫᱚ᱾ ᱦᱟᱭ, ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱭᱟᱹᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱜᱟᱛᱮ ᱠᱚ, ᱟᱞᱮ ᱫᱚ ᱱᱤᱛᱚᱜ ᱟᱹᱰᱤ ᱥᱟᱺᱜᱤᱧ ᱞᱮ ᱦᱮᱡ ᱟᱠᱟᱱᱟ, ᱚᱱᱫᱷᱨᱚ ᱯᱨᱚᱫᱮᱥ ᱨᱮᱱᱟᱜ ᱜᱤᱫᱽᱞᱳᱨ ᱢᱮᱱᱛᱮ ᱡᱟᱭᱜᱟ ᱢᱤᱫᱴᱟᱝ ᱟᱹᱛᱩ ᱢᱮᱱᱟᱜᱼᱟ, ᱱᱚᱰᱮ ᱫᱟᱬᱟᱱ ᱞᱮ ᱦᱮᱡ ᱟᱠᱟᱱᱟ᱾ ᱫᱚᱢᱮ ᱫᱟᱜ ᱮᱫᱟᱭ, ᱫᱷᱟᱨᱮ ᱠᱚᱛᱮ ᱦᱚᱸ ᱟᱹᱰᱤ ᱪᱚᱨᱚᱠ ᱵᱩᱨᱩ ᱢᱮᱱᱟᱜᱼᱟ᱾ ᱪᱮᱫ ᱤᱧ ᱞᱟᱹᱭ ᱟᱯᱮᱭᱟ, ᱱᱚᱛᱮ ᱫᱟᱬᱟᱱ ᱞᱮ ᱦᱮᱡ ᱟᱠᱟᱱᱟ, ᱫᱚᱢᱮ ᱫᱟᱜ ᱮᱫᱟᱭ᱾ ᱛᱚ ᱢᱤᱫᱴᱟᱝ ᱯᱟᱲ ᱞᱮᱠᱟ ᱢᱮᱱᱟᱜᱼᱟ, ᱪᱟᱥ ᱟᱠᱟᱫᱟ ᱠᱚ ᱫᱚᱢᱮ᱾ ᱪᱮᱫ ᱪᱮᱫ ᱠᱚ ᱪᱟᱥ ᱟᱠᱟᱫᱟ ᱥᱟᱱᱟᱢᱟᱜ ᱤᱧ ᱫᱮᱠᱷᱟᱣ ᱟᱯᱮᱭᱟ᱾ ᱠᱷᱩᱵ ᱤᱱᱴᱟᱨᱮᱥᱴᱤᱝ ᱵᱷᱤᱰᱤᱭᱳ ᱠᱟᱱᱟ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱱᱚᱜᱼᱚᱭ ᱤᱧᱟᱹᱜ ᱛᱟᱭᱱᱚᱢ ᱨᱮ ᱧᱮᱞ ᱯᱮ, ᱯᱩᱨᱟᱹ ᱢᱟᱹᱨᱤᱪ, ᱮᱠᱫᱚᱢ ᱦᱟᱱᱮ ᱦᱟᱱᱟ ᱢᱩᱪᱟᱹᱫ ᱫᱷᱟᱹᱨᱤᱡ ᱢᱟᱹᱨᱤᱪ ᱠᱚ ᱪᱟᱥ ᱟᱠᱟᱫᱟ ᱠᱚ, ᱛᱤᱱᱟᱹᱜ ᱢᱟᱨᱟᱝ᱾ ᱟᱨ ᱦᱟᱱᱟ ᱯᱟᱦᱴᱟ ᱫᱚ ᱱᱚᱜᱼᱚᱭ ᱱᱟᱛᱮ ᱧᱮᱞ ᱯᱮ, ᱛᱟᱢᱟᱠ ᱥᱟᱠᱟᱢ ᱫᱟᱨᱮ, ᱢᱟᱱᱮ ᱚᱠᱟ ᱯᱩᱸᱜᱤ ᱨᱮᱠᱚ ᱮᱢ ᱫᱚ, ᱯᱩᱸᱜᱤ ᱨᱮ, ᱥᱤᱠᱨᱮᱴ ᱨᱮ, ᱫᱚᱠᱛᱟ ᱨᱮ, ᱚᱱᱟ ᱥᱟᱠᱟᱢ ᱫᱟᱨᱮ, ᱚᱱᱮ ᱯᱩᱨᱟᱹ ᱦᱟᱱᱟ ᱢᱩᱪᱟᱹᱫ ᱫᱷᱟᱹᱨᱤᱡ ᱪᱟᱥ ᱢᱮᱱᱟᱜᱼᱟ ᱮᱠᱫᱚᱢ᱾ ᱟᱨ ᱦᱟᱱᱮ ᱦᱟᱱᱛᱮ ᱨᱮ ᱨᱟᱦᱮᱲ ᱠᱚ, ᱤᱭᱟᱹ ᱠᱚ, ᱡᱚᱱᱚ ᱟᱲᱟᱜ ᱠᱚ, ᱛᱟᱨᱯᱚᱨᱮ ᱡᱟᱲᱟ ᱠᱚ, ᱠᱟᱭᱨᱟ ᱫᱟᱨᱮ ᱜᱟᱡᱟᱲ ᱥᱮᱫ ᱤᱧ ᱤᱫᱤ ᱵᱚᱱᱟ᱾ ᱪᱚᱞᱚ, ᱢᱤᱢᱤᱫᱴᱤᱡ ᱛᱤᱧ ᱫᱮᱠᱷᱟᱣ ᱵᱚᱱᱟ, ᱟᱹᱰᱤ ᱤᱱᱴᱟᱨᱮᱥᱴᱤᱝ ᱦᱩᱭ ᱠᱟᱱᱟ ᱮᱠᱫᱚᱢ, ᱯᱩᱨᱟᱹᱧ ᱫᱮᱠᱷᱟᱣ ᱵᱚᱱᱟ᱾ ᱦᱟᱱᱮ ᱧᱮᱞ ᱯᱮ, ᱤᱧᱟᱹᱜ ᱛᱟᱭᱱᱚᱢ ᱨᱮ ᱟᱹᱰᱤ ᱥᱟᱺᱜᱤᱧ ᱨᱮ ᱵᱩᱨᱩ ᱧᱮᱞᱚᱜ ᱠᱟᱱᱟ, ᱯᱩᱨᱟᱹ ᱟᱹᱪᱩᱨ ᱟᱛᱤᱧ ᱫᱮᱠᱷᱟᱣ ᱵᱚᱱᱟ᱾ ᱧᱮᱞ ᱯᱮ, ᱱᱟᱛᱮ ᱦᱚᱸ ᱯᱩᱨᱟᱹ ᱵᱩᱨᱩ ᱢᱮᱱᱟᱜᱼᱟ᱾ ᱱᱮ ᱧᱮᱞᱚᱜ ᱠᱟᱱᱟ ᱟᱹᱰᱤ ᱥᱟᱺᱜᱤᱧ ᱨᱮ ᱵᱩᱨᱩ, ᱠᱤᱱᱛᱩ ᱥᱩᱨ ᱜᱮᱭᱟ, ᱥᱟᱺᱜᱤᱧ ᱜᱮ ᱧᱮᱞᱚᱜ ᱠᱟᱱᱟ ᱠᱤᱱᱛᱩ ᱥᱩᱨ ᱜᱮᱭᱟ᱾ ᱱᱚᱣᱟ ᱤᱧᱟᱹᱜ ᱛᱟᱭᱱᱚᱢ ᱫᱷᱟᱨᱮ ᱯᱮ ᱧᱮᱞ ᱧᱟᱢᱮᱫ ᱫᱚ, ᱱᱚᱣᱟ ᱫᱷᱟᱨᱮ ᱨᱮᱦᱚᱸ ᱚᱱᱟ ᱛᱟᱢᱟᱠ ᱥᱟᱠᱟᱢ ᱢᱮᱱᱟᱜᱼᱟ ᱟᱨ ᱡᱟᱲᱟ ᱠᱚ ᱪᱟᱥ ᱟᱠᱟᱫᱟ ᱠᱚ, ᱚᱱᱟ ᱠᱚᱦᱚᱸᱧ ᱫᱮᱠᱷᱟᱣ ᱟᱵᱚᱱᱟ᱾ ᱪᱚᱞᱚ ᱚᱱᱛᱮ ᱵᱟᱹᱭ ᱵᱟᱹᱭ ᱛᱤᱧ ᱥᱮᱱᱚᱜᱼᱟ᱾ ᱱᱚᱝᱠᱟᱛᱮ ᱧᱮᱞ ᱯᱮ, ᱱᱚᱜᱼᱚᱭ ᱜᱩᱥᱤ ᱟᱲᱟᱜ ᱠᱚ, ᱜᱚᱴᱟ ᱜᱩᱥᱤ ᱟᱲᱟᱜ ᱱᱚᱝᱠᱟᱛᱮ ᱚᱰᱚᱠ ᱟᱠᱟᱱᱟ᱾ ᱱᱚᱜᱼᱚᱭ ᱧᱮᱞ ᱯᱮ, ᱱᱚᱝᱠᱟᱛᱮ ᱛᱤᱱ ᱢᱟᱨᱟᱝ ᱪᱟᱠᱴᱟᱜ ᱠᱚ ᱪᱟᱥ ᱟᱠᱟᱫᱟ ᱠᱚ ᱱᱚᱣᱟ ᱫᱷᱟᱨᱮ, ᱧᱮᱞ ᱯᱮ᱾ ᱛᱟᱢᱟᱠ ᱥᱟᱠᱟᱢ ᱫᱟᱨᱮ, ᱱᱚᱜᱼᱚᱭ ᱛᱤᱱᱟᱹᱜ ᱪᱚᱨᱚᱠ ᱧᱮᱞᱚᱜ ᱠᱟᱱᱟ ᱥᱟᱠᱟᱢ ᱫᱟᱨᱮ, ᱧᱮᱞ ᱯᱮ᱾ ᱯᱩᱨᱟᱹ ᱠᱚ ᱪᱟᱥ ᱟᱠᱟᱫᱟ ᱠᱚ᱾ ᱟᱨ ᱦᱟᱱᱛᱮ ᱨᱮ ᱵᱩᱨᱩ ᱦᱚᱸ ᱧᱮᱞᱚᱜ ᱠᱟᱱᱟ, ᱦᱟᱱᱮ ᱧᱮᱞ ᱯᱮ᱾ ᱜᱟᱛᱮ ᱠᱚ, ᱱᱤᱛᱚᱜ ᱫᱚ ᱧᱮᱞ ᱯᱮ, ᱚᱠᱟ ᱜᱟᱡᱟᱲ ᱨᱤᱧ ᱵᱚᱞᱚ ᱟᱠᱟᱱᱟ᱾ ᱱᱤᱛᱚᱜ ᱫᱚᱧ ᱵᱚᱞᱚ ᱟᱠᱟᱱᱟ, ᱡᱷᱚᱛᱚ ᱦᱚᱲ ᱜᱮᱯᱮ ᱪᱤᱱᱦᱟᱹᱣᱟ ᱱᱚᱣᱟ ᱫᱚ ᱦᱚᱭᱛᱚ᱾ ᱞᱟᱹᱭᱟᱯᱮ ᱠᱟᱹᱱᱟᱹᱧ, ᱱᱚᱣᱟ ᱫᱚ ᱡᱟᱲᱟ ᱫᱟᱨᱮ ᱠᱟᱱᱟ᱾ ᱱᱚᱜᱼᱚ ᱱᱚᱝᱠᱟ ᱛᱤᱱ ᱢᱟᱨᱟᱝ ᱮᱨᱤᱭᱟ ᱠᱚ ᱪᱟᱥ ᱟᱠᱟᱫᱟ, ᱧᱮᱞ ᱯᱮ ᱡᱟᱲᱟ ᱫᱟᱨᱮ᱾ ᱜᱚᱴᱟ ᱜᱮ ᱟᱹᱰᱤ ᱢᱟᱨᱟᱝ ᱛᱮᱠᱚ ᱪᱟᱥ ᱟᱠᱟᱫᱟ, ᱮᱠᱫᱚᱢ ᱦᱟᱱᱮ ᱦᱟᱱᱟ ᱢᱩᱪᱟᱹᱫ ᱫᱷᱟᱹᱨᱤᱡ᱾ ᱟᱨᱚ ᱦᱟᱱᱛᱮ ᱨᱮᱫᱚ ᱨᱟᱦᱮᱲ ᱢᱮᱱᱟᱜᱼᱟ, ᱚᱱᱟ ᱨᱟᱦᱮᱲ ᱥᱮᱫ ᱦᱚᱸᱧ ᱤᱫᱤ ᱵᱚᱱᱟ᱾ ᱧᱮᱞ ᱯᱮ, ᱡᱟᱲᱟ ᱚᱠᱟ ᱞᱮᱠᱟ ᱠᱚ ᱪᱟᱥ ᱟᱠᱟᱫᱟ ᱠᱚ᱾ ᱱᱚᱜᱼᱚᱭ ᱧᱮᱞ ᱯᱮ, ᱡᱟᱲᱟ ᱫᱟᱨᱮ ᱡᱚ ᱠᱟᱱᱟ᱾ ᱱᱚᱣᱟ ᱠᱚ ᱦᱮᱫᱟᱠᱚ ᱟᱨ ᱦᱟᱱᱮ ᱦᱟᱱᱛᱮ ᱨᱮᱠᱚ ᱫᱚᱦᱚ ᱡᱟᱣᱨᱟᱭᱟᱠᱚ᱾ ᱟᱫᱚ ᱡᱟᱝ ᱛᱮᱫ ᱠᱚ ᱟᱹᱠᱷᱨᱤᱧᱟᱠᱚ᱾ ᱧᱮᱞ ᱯᱮ ᱛᱤᱱᱟᱹᱜ ᱢᱟᱨᱟᱝ ᱪᱟᱠ, ᱟᱹᱰᱤ ᱢᱟᱨᱟᱝ ᱛᱮᱠᱚ ᱪᱟᱥ ᱟᱠᱟᱫᱟ ᱠᱚ᱾ ᱱᱤᱛᱚᱜ ᱫᱚ ᱦᱟᱱᱮ ᱦᱟᱱᱛᱮᱧ ᱪᱟᱞᱟᱜᱼᱟ, ᱚᱱᱛᱮ ᱨᱮ ᱡᱟᱲᱟ, ᱨᱟᱦᱮᱲ ᱠᱚ ᱨᱚᱦᱚᱭ ᱟᱠᱟᱫᱟ ᱠᱚ, ᱚᱱᱟ ᱦᱚᱸ ᱠᱟᱹᱴᱤᱡ ᱤᱧ ᱫᱮᱠᱷᱟᱣ ᱟᱵᱚᱱᱟ᱾ ᱱᱚᱜᱼᱚᱭ ᱧᱮᱞ ᱮᱫᱟ ᱯᱮ, ᱦᱟᱱᱮ ᱦᱟᱱᱟ ᱰᱮ, ᱚᱱᱟ ᱰᱮ ᱠᱟᱹᱡ ᱪᱩᱞᱩᱝ ᱯᱷᱟᱸᱠ ᱢᱮᱱᱟᱜᱼᱟ, ᱦᱟᱱᱟ ᱯᱟᱦᱴᱟ ᱫᱚ ᱯᱩᱨᱟᱹ ᱦᱟᱱᱛᱮ ᱫᱚ ᱨᱟᱦᱮᱲ ᱢᱮᱱᱟᱜᱼᱟ᱾ ᱟᱨ ᱦᱟᱱᱮ ᱦᱟᱱᱛᱮ ᱨᱮ ᱵᱩᱨᱩ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ, ᱱᱮ ᱵᱩᱨᱩ᱾ ᱟᱨ ᱱᱚᱜᱼᱚᱭ ᱱᱚᱣᱟ ᱯᱟᱦᱴᱟ ᱫᱚ ᱱᱚᱜᱼᱚᱭ ᱡᱟᱲᱟ, ᱟᱨ ᱦᱟᱱᱛᱮ ᱨᱮ ᱮᱠᱫᱚᱢ ᱵᱩᱨᱩ, ᱦᱟᱱᱮ ᱛᱤᱱᱟᱹᱜ ᱩᱥᱩᱞ ᱨᱮ ᱧᱮᱞᱚᱜ ᱠᱟᱱᱟ ᱵᱩᱨᱩ, ᱧᱮᱞ ᱯᱮ᱾ ᱟᱹᱰᱤ ᱢᱚᱡᱽ ᱵᱩᱨᱩ ᱧᱮᱞᱚᱜ ᱠᱟᱱᱟ ᱠᱤᱱᱛᱩ᱾ ᱱᱮ ᱫᱟᱜ ᱟᱠᱟᱫᱟᱭ, ᱯᱩᱨᱟᱹ ᱨᱤᱢᱤᱞ ᱥᱟᱶᱛᱮ ᱚᱱᱟ ᱵᱩᱨᱩ ᱮᱠᱫᱚᱢ ᱢᱤᱫ ᱟᱠᱟᱱ ᱞᱮᱠᱟ ᱧᱮᱞᱚᱜ ᱠᱟᱱᱟ, ᱧᱮᱞ ᱯᱮ᱾ ᱟᱹᱰᱤ ᱪᱚᱨᱚᱠ ᱧᱮᱞᱚᱜ ᱠᱟᱱᱟ᱾ ᱱᱤᱛᱚᱜ ᱫᱚ ᱚᱱᱟ ᱨᱟᱦᱮᱲ ᱜᱟᱡᱟᱲ ᱥᱮᱫ ᱠᱟᱹᱡ ᱤᱧ ᱪᱟᱞᱟᱜᱼᱟ᱾ ᱚᱱᱟ ᱨᱟᱦᱮᱲ ᱜᱟᱡᱟᱲ ᱠᱟᱹᱡ ᱤᱧ ᱫᱮᱠᱷᱟᱣ ᱟᱵᱚᱱᱟ, ᱚᱠᱟ ᱞᱮᱠᱟ ᱨᱟᱦᱮᱲ ᱠᱚ ᱪᱟᱥ ᱟᱠᱟᱫᱟ ᱠᱚ᱾ ᱱᱚᱜᱼᱚᱭ ᱧᱮᱞ ᱯᱮ, ᱨᱟᱦᱮᱲ ᱫᱟᱨᱮ, ᱥᱮᱬᱟ ᱥᱮᱬᱟ ᱨᱟᱦᱮᱲ ᱫᱟᱨᱮ, ᱮᱠᱫᱚᱢ ᱦᱟᱱᱮ ᱦᱟᱱᱟ ᱢᱩᱪᱟᱹᱫ ᱫᱷᱟᱹᱨᱤᱡ ᱠᱚ ᱪᱟᱥ ᱟᱠᱟᱫᱟ ᱠᱚ᱾ ᱛᱤᱱᱟᱹᱜ ᱡᱤᱞᱤᱧ ᱧᱮᱞ ᱯᱮ, ᱨᱟᱦᱮᱲ ᱜᱚᱴᱟ ᱜᱮᱠᱚ ᱪᱟᱥ ᱟᱠᱟᱫᱟ ᱠᱚ ᱨᱟᱦᱮᱲ᱾ ᱱᱤᱛᱚᱜ ᱫᱚ ᱨᱟᱦᱮᱲ ᱵᱟᱜᱟᱱ ᱨᱮ ᱢᱤᱱᱟᱹᱧᱟ᱾ ᱟᱨ ᱦᱟᱱᱛᱮ ᱧᱮᱞ ᱯᱮ, ᱵᱩᱨᱩ ᱦᱚᱸ ᱧᱮᱞ ᱧᱟᱢᱚᱜ ᱠᱟᱱᱟ, ᱛᱤᱱᱟᱹᱜ ᱪᱚᱨᱚᱠ᱾ ᱟᱹᱰᱤ ᱢᱚᱡᱽ ᱥᱤᱱᱟᱨᱤ᱾ ᱟᱨ ᱡᱷᱤᱯᱤᱨ ᱡᱷᱤᱯᱤᱨᱮ ᱫᱟᱜ ᱮᱫᱟᱭ᱾ ᱫᱟᱜ ᱫᱟᱜ ᱚᱠᱚᱭ ᱫᱚ ᱪᱷᱩᱴᱤ ᱦᱤᱡᱩᱜᱼᱟᱭ᱾ ᱟᱨ ᱱᱚᱛᱮᱱᱟᱜ ᱦᱟᱥᱟ ᱧᱮᱞ ᱯᱮ, ᱟᱨᱟᱜ ᱦᱟᱥᱟ, ᱫᱷᱤᱨᱤ ᱢᱮᱥᱟ ᱦᱟᱥᱟ᱾ ᱢᱤᱫ ᱫᱷᱟᱣ ᱞᱮᱵᱮᱫ ᱞᱮᱠᱷᱟᱱ ᱜᱟᱱᱴᱷᱩᱲ ᱠᱚᱛᱮ ᱦᱟᱥᱟ ᱨᱮ ᱵᱚᱞᱚᱱ ᱠᱟᱱᱟ ᱡᱟᱸᱜᱟ᱾ ᱪᱮᱫ ᱫᱩᱱᱤᱭᱟᱹ ᱱᱚᱣᱟ ᱠᱚ! ᱟᱹᱰᱤ ᱢᱚᱡᱽ ᱡᱟᱭᱜᱟ ᱠᱟᱱᱟ ᱠᱤᱱᱛᱩ᱾ ᱚᱱᱟ ᱛᱟᱢᱟᱠ ᱥᱟᱠᱟᱢ ᱱᱤᱛᱚᱜ ᱵᱟᱜᱟᱱ ᱨᱮ ᱢᱮᱱᱟᱹᱧᱟ, ᱚᱱᱟ ᱥᱟᱠᱟᱢ ᱚᱠᱟ ᱞᱮᱠᱟ ᱨᱚᱦᱚᱲ ᱠᱟᱛᱮᱫ ᱠᱚ ᱛᱟᱥᱮᱭᱟᱠᱚ, ᱚᱱᱟᱴᱟᱜ ᱤᱧ ᱫᱮᱠᱷᱟᱣ ᱟᱵᱚᱱᱟ᱾ ᱱᱚᱜᱼᱚᱭ ᱧᱮᱞ ᱯᱮ, ᱤᱧᱟᱹᱜ ᱛᱟᱭᱱᱚᱢ ᱨᱮ ᱱᱚᱜᱼᱚᱭ ᱯᱩᱨᱟᱹ ᱢᱤᱫ ᱞᱟᱭᱤᱱ ᱛᱮᱠᱚ ᱟᱠᱟ ᱟᱠᱟᱫᱟ ᱠᱚ ᱢᱤᱫᱴᱟᱝ ᱵᱟᱵᱮᱨ ᱨᱮ᱾ ᱱᱚᱣᱟ ᱨᱚᱦᱚᱲ ᱠᱟᱛᱮᱫ ᱟᱫᱚ ᱱᱚᱣᱟ ᱠᱚ ᱢᱮᱥᱤᱱ ᱨᱮᱠᱚ ᱜᱩᱸᱰᱟᱹᱭᱟᱠᱚ᱾ ᱱᱤᱛᱚᱜ ᱯᱩᱨᱟᱹ ᱮᱠᱫᱚᱢ ᱨᱟᱹᱜᱽ ᱜᱮ ᱥᱚ ᱠᱟᱱᱟ᱾ ᱱᱚᱜᱼᱚᱭ ᱧᱮᱞ ᱯᱮ, ᱮᱠᱫᱚᱢ ᱯᱩᱨᱟᱹ ᱞᱟᱭᱤᱱ ᱛᱮᱠᱚ ᱛᱟᱥᱮ ᱠᱟᱫᱟ ᱠᱚ ᱱᱚᱣᱟ᱾ ᱱᱚᱜᱼᱚᱭ ᱧᱮᱞ ᱯᱮ, ᱚᱠᱟ ᱞᱮᱠᱟ ᱞᱟᱭᱤᱱ ᱞᱟᱭᱤᱱ ᱛᱮᱠᱚ ᱛᱟᱥᱮ ᱠᱟᱛᱮᱫ ᱠᱚ ᱨᱚᱦᱚᱲ ᱮᱫᱟ ᱠᱚ᱾ ᱱᱚᱣᱟ ᱨᱚᱦᱚᱲ ᱯᱚᱨᱮ ᱢᱮᱥᱤᱱ ᱨᱮᱠᱚ ᱤᱫᱤ ᱞᱮᱛᱮ ᱠᱚ ᱜᱩᱸᱰᱟᱹᱭᱟᱠᱚ᱾ ᱱᱚᱜᱼᱚᱭ ᱧᱮᱞ ᱯᱮ᱾ ᱟᱨ ᱱᱚᱣᱟ ᱫᱟᱨᱮ ᱫᱚ ᱛᱤᱱᱟᱹᱜ ᱥᱟᱠᱟᱢ ᱞᱟᱛᱟᱨ ᱠᱷᱚᱱᱟᱜ ᱮᱢ ᱦᱮᱫᱟ, ᱟᱨ ᱩᱱᱟᱹᱜ ᱜᱮ ᱥᱮᱬᱟ ᱤᱫᱤᱜᱼᱟ, ᱥᱟᱠᱟᱢ ᱦᱚᱸᱠᱚ ᱦᱮᱫ ᱤᱫᱤᱭᱟᱠᱚ, ᱮᱠᱫᱚᱢ ᱥᱮᱬᱟ ᱥᱮᱬᱟ᱾ ᱟᱨ ᱦᱟᱱᱮ ᱦᱟᱱᱛᱮ ᱨᱮᱫᱚ ᱠᱟᱭᱨᱟ ᱜᱟᱡᱟᱲ ᱫᱟᱨᱮ ᱢᱮᱱᱟᱜᱼᱟ, ᱚᱱᱛᱮ ᱦᱚᱸᱧ ᱪᱟᱞᱟᱜᱼᱟ, ᱚᱱᱛᱮ ᱦᱚᱸᱧ ᱫᱮᱠᱷᱟᱣ ᱟᱵᱚᱱᱟ᱾ ᱦᱚᱞᱟ ᱫᱚ ᱵᱟᱝᱟ, ᱧᱤᱫᱟᱹ ᱢᱟᱫᱷᱮᱨ ᱨᱮ ᱡᱚᱠᱷᱚᱱ ᱴᱨᱮᱱ ᱞᱮ ᱫᱮᱡ ᱟᱠᱟᱱᱟ, ᱩᱱ ᱠᱷᱚᱱᱟᱜ ᱜᱮ ᱫᱟᱜ ᱮᱫᱟᱭ᱾ ᱫᱟᱜ ᱟᱠᱟ ᱜᱮ ᱢᱮᱱᱟᱜᱼᱟ, ᱱᱤᱢᱱᱚ ᱪᱟᱯ ᱟᱹᱣᱨᱤ ᱪᱟᱵᱟᱭᱟᱭ᱾ ᱱᱚᱰᱮᱱᱟᱜ ᱥᱟᱠᱟᱢ ᱧᱮᱞ ᱯᱮ, ᱛᱤᱱᱟᱹᱜ ᱥᱮᱬᱟ ᱥᱮᱬᱟ ᱥᱟᱠᱟᱢ ᱟᱠᱟᱱᱟ᱾ ᱱᱚᱜᱼᱚᱭ ᱧᱮᱞ ᱯᱮ, ᱮᱠᱫᱚᱢ ᱰᱷᱟᱞᱠᱟ ᱰᱷᱟᱞᱠᱟ ᱥᱟᱠᱟᱢ, ᱥᱮᱬᱟ ᱥᱮᱬᱟ᱾ ᱱᱚᱛᱮᱱᱟᱜ ᱫᱟᱨᱮ ᱫᱚ ᱥᱮᱬᱟ ᱜᱮᱭᱟ᱾ ᱟᱨ ᱱᱚᱜᱼᱚ ᱱᱚᱛᱮ ᱧᱮᱞ ᱯᱮ, ᱠᱟᱭᱨᱟ ᱫᱟᱨᱮ ᱵᱟᱜᱟᱱ᱾ ᱱᱚᱣᱟ ᱵᱷᱤᱛᱤᱨᱤᱧ ᱵᱚᱞᱚᱱᱟ ᱦᱟᱸᱜ, ᱤᱧ ᱫᱮᱠᱷᱟᱣ ᱟᱵᱚᱱᱟ᱾ ᱟᱨ ᱦᱟᱸᱜ ᱱᱚᱛᱮ ᱨᱮᱦᱚᱸ, ᱚᱱᱛᱮ ᱨᱮᱦᱚᱸ ᱠᱚ ᱱᱚᱜᱼᱚᱭ ᱠᱚ ᱛᱟᱢᱟᱠ ᱥᱟᱠᱟᱢ ᱠᱚ ᱨᱚᱦᱚᱲᱮᱜᱼᱟ ᱠᱚ, ᱛᱟᱥᱮ ᱠᱟᱫᱟ ᱠᱚ᱾ ᱛᱟᱢᱟᱠ ᱵᱟᱜᱟᱱ, ᱱᱚᱣᱟ ᱫᱚ ᱛᱟᱢᱟᱠ ᱥᱟᱠᱟᱢ ᱠᱟᱱᱟ᱾ ᱚᱱᱟ ᱵᱷᱤᱛᱤᱨ ᱵᱷᱤᱛᱤᱨ ᱛᱮᱜᱮᱧ ᱥᱮᱱᱚᱜ ᱠᱟᱱᱟ᱾ ᱱᱚᱜᱼᱚ ᱱᱚᱝᱠᱟ ᱛᱮ ᱦᱟᱹᱱᱠᱤᱱ ᱠᱤᱱ ᱪᱟᱞᱟᱜ ᱠᱟᱱᱟ᱾ ᱟᱨ ᱱᱚᱜᱼᱚᱭ ᱱᱚᱣᱟ ᱯᱟᱦᱴᱟ ᱫᱚ ᱮᱠᱷᱮᱱ ᱠᱟᱭᱨᱟ ᱫᱟᱨᱮ᱾ ᱱᱚᱜᱼᱚᱭ ᱮᱠᱫᱚᱢ ᱦᱟᱱᱮ ᱦᱟᱱᱛᱮ ᱨᱮᱦᱚᱸ ᱠᱚ ᱪᱟᱥ ᱟᱠᱟᱫᱟ ᱠᱚ᱾ ᱚᱸᱰᱮ ᱫᱷᱟᱹᱨᱤᱡ ᱤᱧ ᱪᱟᱞᱟᱣ ᱞᱮᱱ ᱛᱤᱧ ᱨᱩᱣᱟᱹᱲ ᱦᱤᱡᱩᱜᱼᱟ᱾ ᱧᱮᱞ, ᱮᱠᱫᱚᱢ ᱞᱟᱭᱤᱱ ᱞᱟᱭᱤᱱ ᱛᱮᱠᱚ ᱪᱟᱥ ᱟᱠᱟᱫᱟ ᱠᱚ᱾ ᱟᱵᱚ ᱥᱮᱫ ᱢᱟᱛᱚ ᱠᱟᱭᱨᱟ ᱫᱟᱨᱮ ᱦᱚᱸ ᱵᱟᱠᱚ ᱪᱟᱥ ᱵᱟᱲᱟᱭᱟᱠᱚ᱾ ᱤᱧ ᱥᱚᱢᱟᱱ ᱫᱟᱨᱮ ᱠᱟᱱᱟ ᱱᱚᱜᱼᱚ ᱱᱟ ᱫᱟᱨᱮᱴᱟᱜ᱾ ᱱᱚᱜᱼᱚᱭ ᱧᱮᱞ ᱯᱮ, ᱛᱤᱱ ᱢᱟᱨᱟᱝ ᱮᱨᱤᱭᱟ ᱠᱚ ᱪᱟᱥ ᱟᱠᱟᱫᱟ ᱠᱚ ᱠᱟᱭᱨᱟ ᱫᱟᱨᱮ᱾ ᱮᱠᱫᱚᱢ ᱦᱟᱱᱮ ᱦᱟᱱᱟ ᱢᱩᱪᱟᱹᱫ ᱫᱷᱟᱹᱨᱤᱡ, ᱚᱱᱟ ᱢᱩᱪᱟᱹᱫ ᱫᱷᱟᱹᱨᱤᱡ ᱤᱧ ᱤᱫᱤ ᱵᱚᱱᱟ᱾ ᱚᱱᱟ ᱢᱩᱪᱟᱹᱫ ᱫᱷᱟᱹᱨᱤᱡ ᱤᱧ, ᱮᱠᱫᱚᱢ ᱱᱟᱣᱟ ᱯᱟᱦᱴᱟᱧ ᱦᱮᱡ ᱩᱛᱟᱹᱨ ᱮᱱᱟ᱾ ᱱᱚᱜᱼᱚᱭ ᱱᱟᱣᱟ ᱢᱩᱪᱟᱹᱫ ᱫᱷᱟᱹᱨᱤᱡ ᱢᱮᱱᱟᱜᱼᱟ ᱠᱟᱭᱨᱟ ᱵᱟᱜᱟᱱ᱾ ᱛᱟᱨᱯᱚᱨᱮ ᱱᱚᱣᱟ ᱫᱷᱟᱨᱮ ᱫᱚ ᱟᱨᱦᱚᱸ ᱢᱟᱹᱨᱤᱪ᱾ ᱱᱚᱜᱼᱚᱭ ᱧᱮᱞ ᱯᱮ, ᱯᱩᱨᱟᱹ ᱦᱟᱱᱟ ᱢᱩᱪᱟᱹᱫ ᱫᱷᱟᱹᱨᱤᱡ ᱮᱠᱫᱚᱢ ᱢᱟᱹᱨᱤᱪ, ᱟᱨ ᱦᱟᱱᱛᱮ ᱨᱮᱦᱚᱸ ᱢᱮᱱᱟᱜᱼᱟ ᱠᱟᱭᱨᱟ ᱵᱟᱜᱟᱱ᱾ ᱟᱨ ᱢᱟᱹᱨᱤᱪ ᱤᱧ ᱫᱮᱠᱷᱟᱣ ᱯᱮᱭᱟ, ᱚᱠᱟ ᱞᱮᱠᱟ ᱢᱟᱹᱨᱤᱪ ᱡᱚ ᱠᱟᱱᱟ᱾ ᱵᱟᱯ ᱨᱮ ᱵᱟᱯ, ᱫᱚᱢᱮ ᱡᱚ ᱠᱟᱱᱟ ᱢᱟᱹᱨᱤᱪ, ᱥᱮᱬᱟ ᱥᱮᱬᱟ ᱢᱟᱹᱨᱤᱪ ᱡᱚ ᱠᱟᱱᱟ᱾ ᱱᱚᱛᱮᱱᱟᱜ ᱢᱟᱹᱨᱤᱪ ᱫᱚ ᱩᱱᱟᱹᱜ ᱵᱟᱝ ᱡᱷᱟᱞᱟ, ᱠᱤᱱᱛᱩ ᱢᱚᱥᱛ᱾ ᱚᱱᱟ ᱵᱟᱜᱟᱱ ᱥᱮᱫ ᱦᱚᱸ ᱠᱟᱹᱴᱤᱡ ᱤᱧ ᱪᱟᱞᱟᱜᱼᱟ, ᱚᱱᱛᱮ ᱨᱮ ᱠᱟᱹᱴᱤᱡ ᱪᱟᱞᱟᱣ ᱠᱟᱛᱮᱫ ᱚᱱᱛᱮᱱᱟᱜ ᱠᱟᱹᱡ ᱵᱷᱤᱰᱤᱭᱳ ᱠᱟᱹᱡ ᱤᱧ ᱫᱮᱠᱷᱟᱣ᱾ ᱱᱚᱣᱟ ᱪᱟᱥ ᱢᱮᱥᱟ ᱠᱟᱛᱮᱫ ᱵᱩᱨᱩ ᱨᱮᱱᱟᱜ ᱞᱩᱠ, ᱟᱹᱰᱤ ᱪᱚᱨᱚᱠ ᱞᱩᱠ ᱧᱮᱞᱚᱜ ᱠᱟᱱᱟ ᱠᱤᱱᱛᱩ᱾ ᱟᱨ ᱨᱤᱢᱤᱞ ᱟᱠᱟᱫᱟᱭ, ᱨᱤᱢᱤᱞ ᱥᱟᱶᱛᱮ ᱵᱩᱨᱩ ᱢᱮᱥᱟ ᱩᱛᱟᱹᱨ ᱟᱠᱟᱱᱟ, ᱟᱹᱰᱤ ᱪᱚᱨᱚᱠ ᱥᱤᱱ ᱧᱮᱞᱚᱜ ᱠᱟᱱᱟ ᱠᱤᱱᱛᱩ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧ ᱟᱹᱰᱤ ᱠᱤᱪᱷᱩ ᱡᱤᱱᱤᱥᱤᱧ ᱫᱮᱠᱷᱟᱣ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱵᱞᱚᱜ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱚ ᱢᱟ ᱮᱱᱠᱷᱟᱱ ᱜᱟᱛᱮ ᱠᱚ, ᱛᱮᱦᱮᱧ ᱠᱟᱨ ᱢᱚᱛᱚᱱ ᱵᱤᱫᱟᱹᱭᱤᱧ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾